ᱥᱟᱱᱟᱢ ᱠᱚᱜᱮ ᱡᱚᱦᱟᱨ ᱜᱮ ᱵᱚᱭᱦᱟ ᱠᱚ᱾ ᱱᱚᱣᱟ ᱟᱵᱚ ᱥᱟᱱᱛᱟᱞ ᱯᱟᱨᱜᱟᱱᱟ ᱨᱮ ᱱᱚᱝᱠᱟᱱ ᱮᱲᱮ ᱪᱟᱞᱟᱜ ᱠᱟᱱᱟ, ᱡᱟᱦᱟᱸ ᱫᱚ ᱡᱟᱜᱟ ᱡᱚᱢᱤ ᱟᱹᱠᱷᱨᱤᱧ ᱨᱮ ᱮᱲᱮᱭᱮᱫ ᱠᱚᱣᱟ ᱠᱚ ᱟᱛᱳ ᱨᱮᱱ ᱦᱚᱲ᱾ ᱡᱟᱦᱟᱸ ᱛᱤᱱᱟᱹᱜ ᱜᱮ ᱞᱮᱠᱷᱟ ᱡᱚᱠᱷᱟ ᱦᱚᱲ ᱢᱮᱱᱟᱜ ᱠᱚᱣᱟ ᱟᱛᱳ ᱨᱮᱱ, ᱩᱱᱠᱩ ᱩᱠᱩ ᱩᱠᱩᱛᱮ ᱠᱳᱢᱯᱟᱱᱤ ᱴᱷᱮᱡ ᱡᱟᱜᱟ ᱠᱚ ᱟᱹᱠᱷᱨᱤᱧ ᱮᱫᱟ, ᱡᱟᱦᱟᱸ ᱫᱚ ᱠᱚᱭᱞᱟ ᱠᱷᱟᱫᱟᱱ, ᱠᱮᱥᱟᱨ ᱠᱷᱟᱫᱟᱱ ᱟᱨ ᱫᱷᱤᱨᱤ ᱠᱷᱟᱫᱟᱱ ᱱᱚᱝᱠᱟᱱᱟᱜ ᱠᱚ ᱵᱮᱱᱟᱣ ᱮᱫᱟ, ᱡᱟᱦᱟᱸ ᱫᱚ ᱟᱹᱫᱤᱵᱟᱹᱥᱤᱭᱟᱜ ᱥᱮ ᱥᱟᱱᱛᱟᱞ ᱦᱚᱯᱚᱱᱟᱜ ᱡᱟᱜᱟ ᱨᱮ᱾ ᱛᱚ ᱟᱛᱳ ᱨᱮᱱ ᱩᱱᱠᱩ ᱞᱮᱠᱷᱟ ᱡᱚᱠᱷᱟ ᱥᱮ ᱵᱚᱥ ᱞᱟᱹᱴᱩ ᱞᱟᱹᱴᱩ ᱦᱚᱲ ᱢᱮᱱᱟᱜ ᱠᱚᱣᱟ, ᱩᱱᱠᱩ ᱠᱚ ᱟᱹᱠᱷᱨᱤᱧᱮᱫ ᱛᱟᱠᱚᱣᱟ ᱨᱮᱸᱜᱮᱡ ᱦᱚᱲᱟᱜ ᱡᱟᱜᱟ᱾ ᱟᱨ ᱱᱚᱝᱠᱟ ᱞᱮᱠᱟᱛᱮ ᱠᱳᱢᱯᱟᱱᱤ ᱴᱷᱮᱱ ᱠᱷᱚᱱ ᱯᱚᱭᱥᱟ ᱠᱚ ᱦᱟᱛᱟᱣ ᱮᱫᱟ, ᱟᱨ ᱡᱟᱦᱟᱸᱭᱟᱜ ᱡᱟᱜᱟ ᱠᱟᱱ ᱩᱱᱤ ᱫᱚ ᱵᱟᱠᱚ ᱵᱟᱲᱟᱭ ᱦᱚᱪᱚᱭᱮᱫᱮ ᱠᱟᱱᱟ᱾ ᱱᱚᱝᱠᱟ ᱜᱮ ᱡᱟᱦᱟᱸ ᱫᱚ ᱪᱚᱱᱫᱚᱱ ᱜᱟᱹᱲᱭᱟᱹ ᱨᱮ, ᱯᱨᱚᱠᱷᱚᱸᱰ ᱥᱤᱠᱟᱨᱤᱯᱟᱲᱟ ᱯᱟᱲᱟᱜ ᱠᱟᱱᱟ ᱟᱨ ᱡᱮᱞᱟ ᱫᱩᱢᱠᱟ᱾ ᱛᱚ ᱱᱚᱝᱠᱟᱱ ᱜᱷᱚᱴᱚᱱᱟ ᱦᱩᱭ ᱠᱟᱱᱟ᱾ ᱛᱚ ᱟᱹᱰᱤ ᱫᱩᱠ ᱜᱮ ᱦᱩᱭᱩᱜ ᱠᱟᱱᱟ, ᱡᱟᱦᱟᱸ ᱫᱚ ᱟᱵᱚ ᱥᱟᱱᱛᱷᱟᱞ ᱜᱮᱵᱚᱱ ᱮᱲᱮᱜ ᱠᱟᱱᱟ᱾ ᱟᱫᱚ ᱵᱚᱱ ᱢᱮᱱᱫᱟ ᱟᱵᱚ ᱚᱠᱚᱭᱮ ᱮᱲᱮᱭᱮᱫ ᱵᱚᱱᱟ? ᱫᱤᱠᱩ ᱫᱚ ᱵᱟᱠᱚ ᱮᱲᱮ ᱵᱚᱱᱟ, ᱤᱱᱟᱹᱜ ᱦᱤᱢᱢᱚᱛ ᱫᱚ ᱵᱟᱹᱱᱩᱜ ᱛᱟᱠᱚᱣᱟ ᱫᱤᱠᱩ ᱫᱚ᱾ ᱢᱮᱱᱠᱷᱟᱱ ᱟᱵᱚ ᱥᱟᱱᱛᱟᱞ ᱥᱟᱱᱛᱟᱞ ᱜᱮᱵᱚᱱ ᱮᱲᱮᱜ ᱠᱟᱱᱟ᱾ ᱵᱚᱭᱦᱟ ᱠᱚ, ᱵᱟᱯᱮ ᱯᱟᱹᱛᱭᱟᱹᱜ ᱠᱟᱱ ᱠᱷᱟᱡ SP news ᱯᱟᱹᱠᱩᱲ ᱩᱱᱤ ᱠᱚᱵᱷᱟᱨ ᱠᱟᱫᱟ, ᱵᱷᱤᱰᱤᱭᱳ ᱵᱚᱱ ᱧᱮᱞ ᱠᱟᱜ ᱜᱮ, ᱟᱨ ᱤᱱᱟᱹ ᱠᱟᱛᱮ ᱱᱚᱣᱟ ᱵᱟᱨᱮ ᱛᱮᱵᱚᱱ ᱜᱟᱞᱢᱟᱨᱟᱜ᱾ ᱠᱚ ᱞᱟᱦᱟ ᱠᱚ ᱟᱹᱭᱩᱨ ᱵᱟᱲᱟᱭᱮᱫ ᱞᱮ ᱛᱟᱦᱮᱸᱫ, ᱩᱱᱠᱩ ᱠᱚᱜᱮ ᱟᱫᱚ ᱠᱚ ᱡᱟᱨᱣᱟ ᱦᱚᱪᱚ ᱠᱮᱫ ᱞᱮᱭᱟ᱾ ᱟᱫᱚ ᱠᱚ ᱠᱟᱜᱚᱡᱽ ᱠᱚᱠᱚ ᱟᱹᱜᱩ ᱠᱮᱫᱟ ᱟᱭᱢᱟ᱾ ᱚᱱᱟ ᱫᱚ ᱚᱠᱚᱭ ᱠᱚᱠᱚ ᱟᱹᱜᱩ ᱠᱮᱫᱟ? ᱚᱠᱚᱭ ᱠᱚ ᱟᱹᱭᱩᱨᱮᱫ ᱯᱮ ᱛᱟᱦᱮᱸᱫ? ᱦᱮᱸ, ᱩᱱᱠᱩ ᱜᱮ, ᱦᱮᱸ᱾ ᱟᱹᱜᱩ ᱠᱮᱫᱟ ᱠᱚ, ᱟᱭᱢᱟ ᱠᱚ ᱟᱹᱜᱩ ᱠᱮᱫᱟ, ᱱᱚᱸᱰᱮ ᱠᱚ ᱩᱫᱩᱜ ᱵᱟᱲᱟᱣᱟᱫ ᱞᱮᱭᱟ᱾ ᱟᱨ ᱧᱩᱛᱩᱢ ᱫᱚ ᱪᱮᱫ ᱠᱟᱱ ᱛᱟᱠᱚᱣᱟ ᱩᱱᱠᱩᱣᱟᱜ, ᱮᱢ ᱵᱟᱰᱟᱭ ᱠᱷᱟᱡ ᱞᱟᱹᱭ ᱢᱮ᱾ ᱧᱩᱛᱩᱢ ᱫᱚ ᱮᱱᱛᱮᱫ ᱧᱩᱛᱩᱢ ᱟᱢ ᱵᱟᱲᱟᱭᱟ? ᱚᱠᱚᱭ ᱤᱭᱟᱹ ᱠᱮᱫᱟ? ᱟᱢ ᱵᱟᱲᱟᱭᱟ? ᱦᱮᱸ, ᱵᱟᱲᱟᱭ᱾ ᱦᱮᱸ, ᱚᱠᱚᱭ? ᱚᱠᱚᱭᱮ ᱟᱹᱭᱩᱨᱮᱫ ᱞᱮ, ᱩᱱᱤ ᱢᱤᱫ ᱡᱷᱚᱞᱟ ᱠᱟᱜᱚᱡᱽ ᱮ ᱟᱹᱜᱩ ᱠᱮᱫᱟ᱾ ᱢᱤᱫ ᱡᱷᱚᱞᱟ ᱠᱟᱜᱚᱡᱽ ᱟᱹᱜᱩ? ᱢᱤᱫ ᱡᱷᱚᱞᱟ ᱠᱟᱜᱚᱡᱽ᱾ ᱧᱩᱛᱩᱢ ᱪᱤᱞᱤ ᱠᱟᱱ ᱛᱟᱭᱟ? ᱧᱩᱛᱩᱢ ᱪᱤᱞᱤ ᱠᱟᱱ ᱛᱟᱭᱟ? ᱯᱟᱹᱨᱤᱥ ᱫᱚ ᱪᱤᱞᱤ ᱠᱟᱱᱟ ᱠᱚ? ᱚ, ᱜᱟᱭᱟᱞ ᱥᱚᱨᱮᱱ᱾ ᱜᱟᱭᱟᱞ ᱥᱚᱨᱮᱱ? ᱦᱮᱸ᱾ ᱟᱨ ᱜᱟᱭᱟᱞ ᱥᱚᱨᱮᱱ ᱚᱱᱟ ᱤᱭᱟᱹ ᱟᱹᱜᱩ ᱠᱮᱫᱟ ᱠᱟᱜᱚᱡᱽ, ᱚᱱᱟ ᱫᱚ ᱪᱮᱫ ᱮ ᱢᱮᱛᱟᱜ ᱢᱮᱭᱟ? ᱪᱮᱫ ᱟᱹᱜᱩ ᱠᱟᱛᱮ ᱟᱯᱮ ᱴᱷᱮᱡ ᱪᱮᱫ ᱮ ᱚᱱᱟ ᱫᱚᱭ ᱢᱮᱱᱫᱟ ᱦᱟᱸᱰᱮ ᱦᱚᱸ ᱯᱟᱥ ᱦᱮᱡ ᱟᱠᱟᱱᱟ, ᱵᱚᱞᱮ ᱠᱷᱟᱫᱟᱱ ᱫᱚ ᱠᱷᱩᱞᱟᱹᱜ ᱜᱮᱭᱟ᱾ ᱠᱷᱩᱞᱟᱹᱜ ᱜᱮᱭᱟ? ᱦᱮᱸ᱾ ᱟᱭᱢᱟ ᱦᱚᱲ ᱠᱚ ᱥᱟᱹᱦᱤ ᱠᱟᱫᱟ᱾ ᱦᱮᱸ᱾ ᱟᱞᱮ ᱫᱚᱞᱮ ᱥᱟᱹᱦᱤ ᱞᱮᱫᱟ ᱵᱚᱞᱮ ᱨᱚᱠᱟᱜ ᱠᱷᱟᱹᱛᱤᱨ᱾ ᱨᱚᱠᱟᱜ ᱠᱷᱟᱹᱛᱤᱨ᱾ ᱟᱫᱚ ᱟᱞᱮ ᱫᱚ ᱵᱟᱞᱮ ᱵᱟᱲᱟᱭ ᱠᱟᱱᱟ ᱠᱚ ᱩᱞᱴᱟᱹᱣᱮᱫ ᱞᱮᱭᱟ ᱢᱮᱱᱛᱮ ᱫᱚ᱾ ᱦᱮᱸ? ᱩᱞᱴᱟᱹᱣ ᱠᱟᱫᱟ ᱠᱚ᱾ ᱟᱫᱚ ᱩᱞᱴᱟᱹᱣ ᱠᱮᱫ ᱞᱮᱭᱟ ᱠᱚ ᱱᱤᱛᱚᱜ ᱫᱚ᱾ ᱪᱮᱫᱟᱜ ᱠᱚ ᱢᱮᱱᱫᱟ ᱛᱚᱵᱮ? ᱟᱪᱪᱷᱟ, ᱯᱮ ᱥᱟᱹᱦᱤ ᱠᱮᱫᱟ, ᱚᱱᱟ ᱪᱮᱫ ᱧᱩᱢ ᱠᱟᱛᱮ, ᱪᱮᱫ ᱢᱮᱱ ᱠᱟᱛᱮ ᱠᱚ ᱥᱟᱹᱦᱤ ᱦᱚᱪᱚ ᱠᱮᱫ ᱯᱮᱭᱟ? ᱚᱱᱮ ᱠᱷᱟᱫᱟᱱ ᱨᱚᱠᱟᱜ᱾ ᱠᱷᱟᱫᱟᱱ ᱨᱚᱠᱟᱜ, ᱵᱚᱞᱮ ᱱᱚᱰᱮ ᱥᱟᱹᱦᱤ ᱯᱮ, ᱠᱷᱟᱫᱟᱱ ᱨᱚᱠᱟᱜᱼᱟ᱾ ᱦᱮᱸ᱾ ᱵᱟᱠᱚ ᱞᱟᱭᱟ᱾ ᱵᱟᱠᱚ ᱞᱟᱭᱟ᱾ ᱠᱷᱟᱫᱟᱱ ᱵᱟᱝ ᱦᱩᱭᱩᱜᱼᱟ᱾ ᱚᱱᱟ ᱢᱮᱱ ᱠᱟᱛᱮ ᱞᱮ ᱥᱟᱹᱦᱤ ᱠᱟᱜᱼᱟ, ᱥᱟᱹᱨᱤ ᱜᱮᱞᱮ ᱥᱟᱹᱦᱤ ᱠᱟᱜᱼᱟ, ᱟᱭᱳ ᱵᱟᱵᱟ ᱜᱮ᱾ ᱢᱮᱱᱠᱷᱟᱱ ᱟᱯᱮ ᱫᱚ ᱟᱸᱫᱷᱟ ᱛᱮ ᱚᱠᱟ ᱫᱚ ᱠᱷᱟᱫᱟᱱ ᱵᱚᱞᱮ ᱨᱚᱠᱟᱜᱼᱟ, ᱱᱚᱣᱟ ᱞᱟᱹᱜᱤᱫ ᱠᱚ ᱥᱟᱹᱦᱤ ᱦᱚᱪᱚ ᱠᱮᱫ ᱠᱚᱣᱟ ᱟᱨ ᱱᱚᱝᱠᱟ ᱢᱮᱱ ᱠᱟᱛᱮ ᱠᱚ ᱥᱟᱹᱦᱤ ᱠᱮᱫᱟ᱾ ᱟᱨ ᱚᱱᱟ ᱥᱟᱹᱦᱤ ᱣᱟᱞᱟ ᱫᱚ ᱚᱠᱚᱭᱴᱟᱜ ᱠᱟᱱᱟ? ᱧᱩᱛᱟᱹ ᱠᱚ ᱥᱟᱹᱦᱤ ᱧᱤᱫᱟᱹ ᱧᱩᱛᱟᱹ᱾ ᱚᱱᱟ ᱧᱤᱫᱟᱹ ᱧᱩᱛᱟᱹ ᱫᱚ ᱚᱠᱚᱭ ᱠᱚᱪᱚ ᱠᱚ ᱚᱱᱟ ᱜᱮ ᱠᱟᱱᱟ᱾ ᱚᱱᱟ ᱜᱟᱞᱢᱟᱨᱟᱣ ᱠᱟᱛᱮ ᱢᱟᱵᱚᱱ 5000 ᱠᱟᱛᱮ ᱵᱚᱱ, ᱚᱱᱟ ᱵᱚᱱ ᱩᱠᱩ ᱦᱚᱪᱚ ᱠᱮᱫ ᱠᱚᱣᱟ᱾ ᱦᱮᱸ, ᱪᱮᱫ ᱞᱮᱠᱟ? ᱞᱟᱹᱭ ᱢᱮ ᱢᱚᱡᱽ ᱛᱮ᱾ ᱚᱱᱟ ᱠᱟᱜᱚᱡᱽ ᱫᱚ, ᱚᱱᱟ ᱠᱚ ᱧᱤᱫᱟᱹ ᱧᱩᱛ ᱠᱚ ᱥᱩᱦᱤ ᱦᱚᱪᱚ ᱞᱮᱫ ᱠᱚ᱾ ᱚᱱᱟ ᱠᱟᱜᱚᱡᱽ ᱫᱚᱞᱮ ᱢᱮᱛᱟ ᱠᱚ, ᱚᱱᱟ ᱠᱟᱜᱚᱡᱽ ᱫᱚ ᱵᱚᱞᱮ ᱩᱠᱩ ᱠᱟᱯᱮ, ᱚᱱᱟᱛᱮ, ᱚᱱᱟ ᱠᱷᱟᱹᱛᱤᱨ ᱛᱮ 5000 ᱠᱟᱛᱮ ᱞᱮ ᱰᱟᱸᱰᱚᱢ ᱠᱟᱜ ᱠᱚᱣᱟ᱾ ᱚᱱᱟ 5000 ᱛᱮ ᱚᱱᱟ ᱯᱚᱭᱥᱟ ᱠᱚ ᱮᱢ ᱠᱮᱫᱟ᱾ ᱦᱮᱸ, ᱟᱪᱪᱷᱟ, ᱵᱩᱡᱷᱟᱹᱣ ᱠᱮᱫᱟ ᱡᱮ ᱚᱠᱟ ᱠᱟᱜᱚᱡᱽ, ᱦᱮᱸ᱾ ᱚᱱᱟ ᱧᱤᱫᱟᱹ ᱠᱚ ᱥᱩᱦᱤ ᱦᱚᱪᱚ ᱞᱮᱫ ᱠᱚ, ᱚᱱᱟ ᱠᱟᱜᱚᱡᱽ ᱫᱟᱵᱟᱣ ᱞᱟᱹᱜᱤᱫ ᱛᱮ 5000 ᱠᱟᱛᱮ ᱩᱱᱠᱩ ᱯᱚᱭᱥᱟ ᱞᱮ ᱠᱚᱭ ᱠᱟᱜ ᱠᱚᱣᱟ᱾ ᱦᱮᱸ, ᱢᱤᱫ ᱦᱚᱲ ᱠᱟᱛᱮ᱾ ᱦᱮᱸ, ᱚᱱᱟ ᱠᱟᱜᱚᱡᱽ ᱫᱚ ᱩᱱᱠᱩ ᱫᱚ ᱚᱱᱟᱛᱮ ᱫᱟᱵᱟᱣ ᱞᱟᱹᱜᱤᱫ, ᱟᱞᱮ ᱫᱚᱞᱮ ᱢᱮᱱᱫᱟ, ᱚᱱᱟ ᱠᱚ ᱫᱟᱵᱟᱣ ᱠᱮᱫᱟ ᱡᱟᱹᱱᱤᱡ᱾ ᱟᱵᱟᱨ ᱚᱱᱟ ᱠᱟᱜᱚᱡᱽ ᱠᱚ ᱩᱞᱴᱟᱹᱣᱮᱫ ᱠᱟᱱ ᱫᱚ ᱚᱠᱚᱭ ᱵᱟᱲᱟᱭ ᱠᱟᱱᱟ ᱱᱤᱛᱚᱜ᱾ ᱚᱱᱟ ᱠᱟᱜᱚᱡᱽ ᱜᱮ ᱟᱵᱟᱨ ᱦᱟᱸᱰᱮ ᱚᱠᱚᱭ ᱠᱚᱪᱚ ᱧᱤᱫᱟᱹ ᱠᱚ ᱥᱟᱹᱦᱤ ᱞᱮᱫᱟ᱾ ᱟᱨ ᱧᱤᱫᱟᱹ ᱥᱟᱹᱦᱤ ᱠᱟᱛᱮᱫ ᱚᱠᱟ ᱫᱚ ᱚᱱᱟ ᱯᱮ ᱵᱟᱰᱟᱭ ᱧᱟᱢ ᱠᱮᱫᱟ, ᱯᱷᱟᱞᱱᱟ ᱛᱩᱥᱠᱟᱹ ᱠᱚ ᱥᱟᱹᱦᱤ ᱠᱮᱫᱟ, ᱛᱚ ᱩᱱᱠᱩ ᱟᱯᱮ 5000 ᱠᱟᱛᱮᱫ ᱴᱟᱠᱟ ᱯᱮ ᱰᱟᱸᱰᱚᱢ ᱠᱮᱫ ᱠᱚᱣᱟ? ᱰᱟᱸᱰᱚᱢ ᱠᱮᱫ ᱠᱚᱣᱟᱞᱮ, ᱦᱮᱸ᱾ ᱰᱟᱸᱰᱚᱢ ᱠᱮᱫ ᱠᱚᱣᱟ᱾ ᱦᱮᱸ, ᱟᱨ ᱠᱚ ᱮᱢ ᱮᱱᱟ᱾ ᱮᱢ ᱱᱟᱠᱚ᱾ ᱦᱮᱸ᱾ ᱵᱚᱭᱦᱟ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱱᱩᱠᱩ ᱜᱚᱜᱚ ᱡᱚᱱᱟ ᱪᱮᱫ ᱠᱚ ᱢᱮᱱ ᱠᱮᱫᱟ, ᱱᱚᱣᱟ ᱢᱤᱫᱴᱮᱡ ᱠᱟᱜᱚᱡᱽ ᱠᱚ ᱟᱹᱜᱩ ᱠᱮᱫᱟ, ᱡᱟᱦᱟᱸ ᱫᱚ ᱜᱟᱭᱟᱞ ᱥᱚᱨᱮᱱᱮ ᱟᱹᱜᱩ ᱠᱮᱫᱟ, ᱟᱨ ᱩᱱᱤ ᱧᱩᱛ ᱧᱤᱫᱟᱹ ᱨᱮ ᱟᱞᱮ ᱥᱤᱜᱽᱱᱮᱪᱟᱨ ᱦᱚᱪᱚ ᱠᱮᱫ ᱞᱮᱭᱟ, ᱡᱟᱦᱟᱸ ᱫᱚ ᱱᱩᱠᱩᱣᱟᱜ ᱢᱚᱱᱮ ᱫᱚ ᱮᱴᱟᱜ ᱜᱮ ᱛᱟᱦᱮᱸ ᱠᱟᱱᱟ, ᱡᱟᱦᱟᱸ ᱫᱚ ᱠᱷᱟᱫᱟᱱ ᱠᱮᱥᱟᱨ ᱵᱚᱱᱫᱚᱜ ᱞᱟᱹᱜᱤᱫ᱾ ᱢᱮᱱᱠᱷᱟᱱ ᱱᱩᱠᱩ ᱠᱚ ᱩᱞᱴᱟᱹᱣ ᱠᱮᱫ ᱠᱚᱣᱟ ᱡᱮ ᱟᱯᱮ ᱫᱚᱯᱮ ᱥᱤᱜᱽᱱᱮᱪᱟᱨ ᱪᱩᱠᱟᱹᱣ ᱠᱟᱫᱟ ᱟᱨ ᱚᱱᱟ ᱠᱟᱜᱚᱡᱽ ᱨᱮᱫᱚ, ᱢᱮᱱᱠᱷᱟᱱ ᱱᱩᱠᱩ ᱜᱚᱜᱚ ᱦᱚᱲ ᱥᱮ ᱵᱟᱵᱟ ᱦᱚᱲ ᱫᱚ ᱵᱟᱠᱚ ᱧᱮᱞ ᱞᱮᱫᱟ ᱪᱮᱫ ᱠᱚ ᱚᱞ ᱠᱟᱫᱟ, ᱪᱮᱫ ᱵᱟᱠᱷᱨᱟ ᱥᱤᱜᱽᱱᱮᱪᱟᱨ, ᱟᱨ ᱚᱱᱟ ᱦᱚᱸ ᱧᱩᱛ ᱧᱤᱫᱟᱹ ᱨᱮᱠᱚ ᱥᱤᱜᱽᱱᱮᱪᱟᱨ ᱦᱚᱪᱚ ᱠᱮᱫ ᱠᱚᱣᱟ᱾ ᱛᱤᱱᱟᱹᱜ ᱚᱱᱟ ᱪᱚᱱᱫᱚᱱ ᱜᱟᱹᱰᱭᱟᱹ ᱨᱮᱱ ᱟᱹᱛᱩ ᱨᱮᱱ ᱦᱚᱲ ᱛᱤᱱᱟᱹᱜ ᱠᱚ ᱠᱷᱟᱨᱟᱯᱟ, ᱪᱮᱫᱟᱜ ᱥᱮ ᱱᱩᱠᱩ ᱫᱚ ᱯᱚᱭᱥᱟ ᱠᱚ ᱦᱟᱛᱟᱣ ᱠᱟᱫᱟ᱾ ᱛᱤᱱᱟᱹᱜ ᱜᱟᱹᱠᱷᱩᱲ ᱜᱟᱹᱠᱷᱩᱲ ᱥᱮ ᱢᱟᱹᱡᱷᱤ ᱯᱟᱨᱟᱱᱤᱠ ᱥᱮ ᱚᱠᱚᱭ ᱠᱚ ᱯᱚᱭᱥᱟ ᱠᱚ ᱦᱟᱛᱟᱣ ᱠᱟᱫᱟ ᱡᱟᱭᱜᱟ ᱡᱚᱢᱤ ᱵᱟᱨᱮᱛᱮ, ᱩᱱᱠᱩ ᱫᱚ ᱠᱳᱢᱯᱟᱱᱤ ᱴᱷᱮᱱ ᱠᱚ ᱟᱹᱠᱷᱨᱤᱧ ᱠᱟᱫᱟ ᱟᱨ ᱯᱚᱭᱥᱟ ᱠᱚ ᱦᱟᱛᱟᱣ ᱠᱟᱫᱟ ᱟᱨ ᱟᱠᱚᱣᱟᱜ ᱯᱚᱠᱮᱴ ᱨᱮᱠᱚ ᱵᱷᱚᱨᱟᱣ ᱠᱟᱫᱟ᱾ ᱢᱮᱱᱠᱷᱟᱱ ᱡᱟᱦᱟᱸᱭᱟᱜ ᱡᱟᱭᱜᱟ ᱠᱟᱱ, ᱩᱱᱤ ᱫᱚ ᱵᱟᱠᱚ ᱵᱟᱲᱟᱭ ᱦᱚᱪᱚ ᱠᱟᱫᱮᱭᱟ ᱥᱮ ᱩᱱᱤᱭᱟᱜ ᱠᱟᱛᱷᱟ ᱫᱚ ᱵᱟᱠᱚ ᱟᱸᱡᱚᱢ ᱠᱟᱫᱟ᱾ ᱟᱨ ᱟᱸᱡᱚᱢ ᱠᱟᱜ ᱨᱮᱦᱚᱸ ᱠᱚ, ᱢᱮᱱᱠᱷᱟᱱ ᱛᱤᱱᱟᱹᱜ ᱯᱚᱭᱥᱟ ᱦᱮᱡ ᱠᱟᱱᱟ ᱥᱮ ᱛᱤᱱᱟᱹᱜ ᱤᱭᱟᱹ ᱠᱟᱱᱟ, ᱚᱱᱟ ᱫᱚ ᱵᱟᱠᱚ ᱢᱮᱱ ᱠᱟᱫᱮᱭᱟ᱾ ᱱᱚᱜᱼᱚ ᱱᱚᱝᱠᱟ ᱨᱮᱜᱮ ᱟᱵᱚ ᱥᱟᱱᱛᱟᱞ ᱥᱟᱱᱛᱟᱞ ᱥᱮ ᱦᱚᱲ ᱦᱚᱯᱚᱱ ᱫᱚᱵᱚᱱ ᱟᱵᱚ ᱟᱵᱚ ᱛᱮᱜᱮ ᱵᱚᱱ ᱮᱲᱮᱜ ᱠᱟᱱᱟ᱾ ᱟᱫᱚ ᱵᱚᱱ ᱢᱮᱱᱫᱟ ᱫᱤᱠᱩ ᱠᱚ ᱮᱲᱮ ᱠᱟᱱᱟ᱾ ᱫᱤᱠᱩ ᱫᱚ ᱛᱤᱥ ᱜᱮ ᱵᱟᱭ ᱮᱲᱮ ᱢᱮᱭᱟ, ᱮᱲᱮ ᱢᱮ ᱠᱷᱟᱡ ᱟᱢᱟᱜ ᱵᱮᱸᱜᱮᱫ ᱥᱟᱢᱟᱝ ᱨᱮᱜᱮ ᱮᱲᱮ ᱢᱮᱭᱟ, ᱦᱚᱲ ᱦᱚᱲ ᱜᱮ᱾ ᱛᱚ ᱟᱞᱚᱯᱮ, ᱚᱱᱮ ᱠᱚ ᱢᱮᱱ ᱞᱮᱠᱟ, ᱟᱯᱮ ᱥᱤᱪᱪᱷᱤᱛ ᱵᱟᱹᱱᱩᱜ ᱯᱮᱭᱟ, ᱴᱷᱤᱠ ᱜᱮᱭᱟ, ᱟᱹᱣᱲᱤ ᱫᱚ ᱥᱤᱜᱽᱱᱮᱪᱟᱨ ᱵᱟᱝ ᱦᱩᱭᱩᱜᱼᱟ᱾ ᱟᱨ ᱟᱹᱣᱲᱤ ᱥᱤᱜᱽᱱᱮᱪᱟᱨ ᱞᱮᱠᱷᱟᱡ ᱫᱚ ᱱᱚᱜᱼᱚ ᱱᱚᱝᱠᱟ ᱜᱮ ᱜᱷᱚᱴᱱᱟ ᱦᱩᱭᱩᱜᱼᱟ᱾ ᱟᱨ ᱟᱵᱚ ᱚᱲᱟᱜ ᱠᱷᱚᱱ ᱦᱚᱸᱠᱚ ᱞᱟᱜᱟ ᱵᱚᱱᱟ᱾ ᱟᱵᱚ ᱢᱟᱵᱚᱱ ᱵᱟᱲᱟᱭ ᱦᱟᱱᱟ ᱞᱮᱠᱟ ᱥᱤᱜᱽᱱᱮᱪᱟᱨ, ᱱᱚᱣᱟ ᱵᱟᱠᱷᱨᱟ ᱥᱤᱜᱽᱱᱮᱪᱟᱨ, ᱥᱤᱜᱽᱱᱮᱪᱟᱨ ᱫᱚ ᱦᱩᱭᱩᱜ ᱫᱚᱨᱠᱟᱨ ᱠᱟᱱᱟ, ᱢᱮᱱᱠᱷᱟᱱ ᱚᱱᱟ ᱥᱚᱪ ᱥᱚᱢᱟᱡᱽ ᱠᱟᱛᱮ ᱥᱤᱜᱽᱱᱮᱪᱟᱨ ᱦᱩᱭᱩᱜᱼᱟ, ᱛᱚᱵᱮ ᱟᱹᱱᱤᱡ ᱜᱮ ᱟᱢ ᱥᱟᱹᱦᱤ ᱨᱟᱥᱛᱟ ᱛᱮᱢ ᱪᱟᱞᱟᱜᱼᱟ᱾ ᱟᱨ ᱛᱤᱱᱟᱹᱜ ᱜᱟᱱ ᱜᱤᱫᱽᱨᱟᱹ ᱢᱮᱱᱟᱜ ᱠᱚ ᱛᱟᱯᱮᱭᱟ, ᱩᱱᱠᱩ ᱢᱚᱡᱽ ᱛᱮ ᱥᱤᱪᱪᱷᱟ ᱮᱢᱟ ᱠᱚᱯᱮ, ᱡᱟᱦᱟᱸ ᱫᱚ ᱟᱡ ᱨᱮᱱ ᱵᱟᱵᱟ ᱥᱮ ᱟᱠᱚᱨᱮᱱ ᱜᱷᱟᱨᱚᱸᱡᱽ ᱨᱮᱱ ᱦᱟᱺᱰᱤ ᱯᱟᱹᱣᱨᱟᱹ ᱥᱮ ᱦᱟᱺᱰᱤ ᱠᱚ ᱧᱩᱭᱮᱫᱟ, ᱱᱚᱝᱠᱟ ᱠᱟᱛᱮ ᱫᱚ ᱠᱳᱭ ᱥᱤᱪᱪᱷᱟ ᱫᱚ ᱵᱟᱝ ᱦᱩᱭᱩᱜᱼᱟ᱾ ᱡᱟᱦᱟᱸ ᱫᱚ ᱪᱚᱱᱫᱚᱱ ᱜᱟᱹᱰᱭᱟᱹ ᱨᱮ ᱪᱮᱫ ᱞᱮᱠᱟ ᱦᱩᱭᱩᱜ ᱠᱟᱱᱟ, ᱱᱚᱝᱠᱟ ᱜᱮ ᱟᱵᱚ ᱦᱚᱸ ᱡᱟᱭᱜᱟ ᱡᱚᱢᱤ ᱵᱚᱱ, ᱡᱟᱦᱟᱸᱭ ᱚᱠᱚᱭ ᱯᱟᱲᱦᱟᱣ ᱦᱚᱪᱚᱭᱮᱫᱮ ᱠᱟᱱ ᱜᱤᱫᱽᱨᱟᱹ, ᱩᱱᱤ ᱢᱟ ᱢᱚᱡᱽ ᱛᱮᱜᱮ ᱯᱟᱲᱦᱟᱜ ᱠᱟᱱ, ᱩᱱᱤ ᱢᱟ ᱥᱤᱪᱪᱷᱤᱛ ᱜᱮ ᱢᱮᱱᱟᱭ ᱠᱟᱫᱮ᱾ ᱚᱠᱚᱭᱴᱟᱜ ᱨᱮᱸᱜᱮᱡ ᱦᱚᱲ ᱢᱮᱱᱟᱜ ᱠᱟᱜ, ᱩᱱᱤ ᱢᱟ ᱟᱱᱯᱟᱲ ᱜᱮᱭᱟᱭ᱾ ᱛᱚ ᱪᱤᱠᱟᱛᱮ ᱱᱩᱭ, ᱩᱱᱤ ᱠᱚ ᱢᱮᱛᱟᱭᱟ, "ᱢᱟ ᱢᱤᱫ ᱵᱳᱛᱚᱞ ᱯᱟᱹᱣᱨᱟᱹ ᱞᱮ ᱮᱢᱟᱢᱟ ᱟᱨ ᱥᱤᱜᱽᱱᱮᱪᱟᱨ ᱜᱚᱫ ᱠᱟᱜ ᱢᱮ᱾" ᱩᱱᱤ ᱥᱤᱜᱽᱱᱮᱪᱟᱨ ᱜᱚᱫ ᱠᱟᱜᱼᱟ ᱢᱤᱫ ᱵᱳᱛᱚᱞ ᱛᱮ, ᱢᱮᱱᱠᱷᱟᱱ ᱩᱱᱤ ᱵᱟᱭ ᱵᱟᱲᱟᱭ ᱡᱚᱝ ᱠᱟᱱᱟ ᱫᱟᱭᱟ ᱜᱮ, ᱵᱟᱪᱷᱟ ᱩᱱᱤᱭᱟᱜ ᱡᱟᱭᱜᱟ ᱪᱟᱞᱟᱜ ᱛᱟᱭᱟ ᱠᱷᱟᱫᱟᱱ ᱨᱮ ᱥᱮ ᱠᱮᱥᱟᱨ ᱨᱮ᱾ ᱱᱚᱣᱟ ᱜᱮ ᱟᱯᱮ ᱴᱷᱮᱱ ᱱᱮᱦᱚᱨ ᱢᱮᱱᱟᱜ ᱠᱟᱫᱟ ᱡᱮ ᱜᱤᱫᱽᱨᱟᱹ ᱢᱚᱡᱽ ᱛᱮ ᱯᱟᱲᱦᱟᱣ ᱦᱚᱪᱚ ᱠᱚᱯᱮ ᱟᱨ ᱱᱚᱝᱠᱟ ᱟᱹᱣᱲᱤ ᱟᱞᱚᱯᱮ ᱥᱤᱜᱽᱱᱮᱪᱟᱨ ᱛᱟᱵᱚᱱᱟ᱾ ᱟᱨ ᱡᱟᱦᱟᱸ ᱫᱚ ᱵᱟᱵᱟ ᱦᱚᱲ ᱠᱚ ᱢᱚᱡᱽ ᱛᱮ ᱠᱚᱱᱴᱨᱳᱞ ᱠᱚᱯᱮ ᱦᱟᱺᱰᱤ ᱧᱩ᱾ ᱟᱨ ᱟᱯᱮ ᱛᱤᱱᱟᱹᱜ ᱜᱟᱱ ᱜᱚᱜᱚ ᱡᱚᱱᱟ ᱦᱚᱸ, ᱩᱱᱠᱩ ᱦᱚᱸ ᱟᱯᱮ ᱦᱟᱺᱰᱤ ᱫᱚᱦᱚ ᱠᱚᱢ ᱛᱟᱵᱚᱱ ᱯᱮ᱾ ᱡᱟᱦᱟᱸ ᱫᱚ ᱪᱚᱱᱫᱚᱱ ᱜᱟᱹᱰᱭᱟᱹ ᱨᱮᱱᱟᱜ ᱜᱷᱚᱴᱱᱟ ᱯᱮ ᱟᱸᱡᱚᱢ ᱠᱮᱫᱟ, ᱱᱚᱣᱟ ᱨᱮ ᱠᱚᱢᱮᱱᱴ ᱵᱚᱠᱥ ᱨᱮ ᱵᱩᱜᱤ ᱵᱟᱹᱲᱤᱡ ᱞᱟᱹᱭ ᱛᱟᱵᱚᱱ ᱯᱮ᱾ ᱡᱟᱦᱟᱸ ᱫᱚ ᱱᱚᱝᱠᱟ ᱟᱵᱚ ᱥᱟᱱᱛᱟᱲ ᱥᱟᱱᱛᱟᱲ ᱨᱮ ᱱᱚᱝᱠᱟ ᱠᱟᱹᱢᱤ ᱡᱟᱹᱨᱩᱲ ᱠᱟᱱᱟ ᱥᱮ ᱵᱟᱝ ᱠᱟᱱᱟ, ᱚᱱᱟ ᱫᱚ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱮ ᱦᱤᱱᱫ, ᱵᱚᱱᱫᱮ ᱢᱟᱛᱚᱨᱚᱢ᱾